ᱮ ᱜᱚ, ᱤᱧ ᱫᱩᱧ ᱡᱚᱢ ᱩᱴᱷᱟᱹᱭᱮᱱᱟ, ᱟᱢᱮᱢ ᱡᱚᱢ ᱩᱴᱷᱟᱹᱜ ᱠᱟᱱᱟ ᱥᱮ ᱵᱟᱝᱟ ᱞᱟᱹᱭ ᱢᱮ᱾ ᱮ ᱜᱚ, ᱤᱧᱟᱹᱜ ᱢᱟ ᱞᱟᱡ ᱜᱮ ᱵᱟᱝ ᱵᱤᱜ ᱠᱟᱱ ᱛᱤᱧᱟ᱾ ᱪᱤᱠᱟᱹᱛᱮ ᱵᱤᱜ ᱛᱟᱢᱟ? ᱵᱟᱝᱟ, ᱵᱟᱝᱟ, ᱪᱤᱠᱟᱹᱛᱮ ᱵᱤᱜ ᱛᱟᱢᱟ? ᱮᱠᱷᱮᱱ ᱵᱟᱹᱴᱤ, ᱮᱠᱷᱮᱱ ᱥᱟᱹᱨᱤ ᱨᱮ ᱡᱩᱫᱤ ᱪᱮᱫ ᱦᱚᱸ ᱵᱟᱝ ᱛᱟᱦᱮᱱᱟ, ᱪᱤᱠᱟᱹᱛᱮ ᱵᱤᱜᱼᱟ ᱢᱟᱥᱮ? ᱪᱤᱠᱟᱹᱛᱮ ᱵᱤᱜᱼᱟ? ᱪᱤᱠᱟᱹᱛᱮ ᱟᱞᱮ ᱫᱚᱞᱮ ᱵᱤᱜᱼᱟ ᱵᱟ? ᱭᱳ, ᱱᱚᱣᱟ ᱫᱚ ᱪᱮᱫ ᱵᱤᱱ ᱪᱟᱹᱞᱩ ᱠᱟᱜᱼᱟ? ᱢᱤᱫᱴᱟᱝ ᱯᱷᱟᱨᱟᱥ ᱵᱤᱱ ᱪᱟᱹᱞᱩ ᱠᱟᱜᱼᱟ ᱥᱮ ᱪᱮᱫ? ᱫᱚᱦᱚ ᱜᱤᱰᱤ ᱠᱟᱜ ᱢᱮ᱾ ᱦᱮᱸ? ᱱᱚᱣᱟ ᱫᱚ ᱪᱮᱫ? ᱢᱟ, ᱟᱞᱮ ᱡᱟᱛᱨᱟ ᱯᱟᱹᱴᱤ ᱠᱷᱚᱡ ᱞᱮ ᱦᱮᱡ ᱮᱱᱟ ᱢᱮᱱᱛᱮ ᱢᱤᱫᱴᱟᱝ, ᱟᱞᱮ ᱫᱚ, ᱟᱞᱮ ᱯᱨᱮᱠᱴᱤᱥ ᱢᱮᱱᱟᱜᱼᱟ, ᱚᱱᱟ ᱠᱷᱟᱹᱛᱤᱨ ᱚᱱᱠᱟ ᱞᱮ ᱨᱚᱲ ᱠᱮᱜᱼᱟ᱾ ᱟᱹᱵᱤᱱ ᱦᱚᱸ ᱟᱫᱚ ᱮᱲᱮ ᱮᱲᱮ ᱫᱟᱠᱟ ᱩᱛᱩ ᱮᱢᱟ ᱞᱮᱭᱟ ᱵᱤᱱ ᱥᱮ? ᱦᱮᱸ, ᱟᱢ ᱥᱟᱞᱟ ᱡᱟᱢᱵᱽᱲᱩ, ᱱᱚᱜᱼᱚᱭ ᱱᱤᱱᱟᱹᱜ ᱠᱟᱛᱷᱟ ᱞᱟᱹᱭᱟᱹᱧ ᱢᱮ, ᱟᱢ ᱡᱟᱛᱨᱟ ᱯᱟᱹᱴᱤ ᱫᱚ ᱢᱟᱱᱮ ᱯᱩᱭᱥᱟᱹ ᱤᱱᱠᱚᱢ ᱞᱤᱧ ᱵᱷᱮᱡᱟ ᱞᱮᱫ ᱢᱮᱭᱟ, ᱥᱮ ᱡᱟᱛᱨᱟ ᱯᱟᱹᱴᱤ ᱫᱚ ᱯᱩᱭᱥᱟᱹ ᱤᱱᱠᱚᱢ ᱮᱢ ᱪᱟᱞᱟᱣ ᱞᱮᱱᱟ ᱥᱮ ᱵᱟᱹᱦᱩ ᱟᱹᱜᱩᱢ ᱪᱟᱞᱟᱣ ᱞᱮᱱᱟ? ᱮ, ᱥᱩᱱᱤᱛᱟ᱾ ᱪᱮᱫ ᱪᱤᱠᱟᱹᱭᱮᱱᱟ? ᱱᱚᱜᱼᱚᱭ ᱱᱚᱣᱟ ᱜᱮ ᱟᱞᱮ ᱚᱲᱟᱜ᱾ ᱥᱟᱹᱨᱤ? ᱦᱳᱭ, ᱥᱮᱴᱮᱨ ᱩᱛᱟᱹᱨ ᱮᱱᱟ᱾ ᱟᱫᱚ ᱵᱷᱤᱛᱤᱨ ᱛᱮᱫᱚ ᱵᱟᱞᱟᱝ ᱪᱟᱞᱟᱜᱼᱟ? ᱵᱷᱤᱛᱤᱨ ᱥᱮᱱ ᱞᱟᱝ ᱥᱮᱱᱚᱜᱼᱟ᱾ ᱤᱧ ᱵᱟᱵᱟ ᱟᱨ ᱤᱧ ᱟᱭᱳ ᱢᱮᱱᱟᱜ ᱠᱤᱱᱟ᱾ ᱥᱟᱹᱨᱤ? ᱫᱮᱞᱟ ᱵᱷᱤᱛᱤᱨ ᱥᱮᱱ ᱞᱟᱝ ᱥᱮᱱ ᱞᱮᱱ ᱜᱮ, ᱤᱱᱟᱹ ᱛᱟᱭᱚᱢ ᱨᱚᱯᱚᱲ ᱞᱮᱠᱷᱟᱱ ᱱᱤᱦᱟᱹᱛᱤ ᱠᱩᱥᱤᱢ ᱵᱩᱡᱷᱟᱹᱣᱟ᱾ ᱦᱳᱭ, ᱪᱚᱞᱚ᱾ ᱫᱮᱞᱟ ᱵᱷᱤᱛᱤᱨ ᱥᱮᱱ ᱜᱮ᱾ ᱫᱮᱞᱟ ᱥᱩᱱᱤᱛᱟ, ᱫᱮᱞᱟ᱾ ᱥᱮᱴᱮᱨ ᱮᱱᱟ ᱟᱞᱮᱭᱟᱜ ᱜᱷᱟᱨᱚᱸᱡᱽ᱾ ᱥᱟᱹᱨᱤ? ᱱᱚᱜᱼᱚᱭ ᱱᱚᱣᱟ ᱜᱮᱠᱚ ᱢᱮᱛᱟᱜ ᱠᱟᱱᱟ ᱵᱟᱦᱟᱫᱩᱨ ᱵᱮᱥᱨᱟ ᱜᱷᱟᱨᱚᱸᱡᱽ ᱫᱚ᱾ ᱟᱪᱪᱷᱟ᱾ ᱢᱮᱱᱫᱚ ᱤᱧ ᱵᱟᱵᱟᱣᱟᱜ ᱧᱩᱛᱩᱢ ᱫᱚ ᱵᱟᱦᱟᱫᱩᱨ ᱵᱮᱥᱨᱟ᱾ ᱟᱢ ᱵᱟᱵᱟᱣᱟᱜ ᱧᱩᱛᱩᱢ? ᱦᱳᱭ ᱥᱩᱱᱤᱛᱟ᱾ ᱵᱟᱝᱟ ᱦᱮᱢᱟᱞ ᱫᱟ, ᱵᱟᱝᱟ᱾ ᱱᱚᱣᱟ ᱫᱚ ᱟᱢ ᱵᱟᱵᱟ ᱥᱩᱢᱩᱝᱟᱜ ᱫᱚ ᱵᱟᱝᱟ, ᱟᱨ ᱱᱤᱛᱚᱜ ᱫᱚ ᱡᱷᱚᱛᱚ ᱦᱚᱲᱟᱜ ᱠᱟᱱᱟ᱾ ᱮ ᱥᱩᱱᱤᱛᱟ᱾ ᱪᱮᱫ ᱪᱤᱠᱟᱹᱭᱮᱱᱟ ᱦᱮᱢᱟᱞ? ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱦᱳᱭ, ᱥᱟᱹᱨᱤ ᱠᱟᱛᱷᱟ ᱜᱮ᱾ ᱟᱪᱪᱷᱟ, ᱟᱪᱪᱷᱟ, ᱱᱤᱛᱚᱜ ᱫᱚ ᱱᱚᱣᱟ ᱚᱲᱟᱜ ᱨᱤᱱᱤᱡ ᱟᱢ ᱵᱟᱹᱦᱩ ᱠᱤᱢᱤᱱᱮᱢ ᱦᱩᱭᱱᱟ, ᱚᱱᱟ ᱠᱷᱟᱹᱛᱤᱨᱮᱢ ᱢᱮᱱᱮᱜᱼᱟ? ᱦᱳᱭ ᱦᱮᱢᱟᱞ ᱫᱟ, ᱪᱮᱫ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱟᱪᱪᱷᱟ, ᱴᱷᱤᱠ ᱜᱮᱭᱟ ᱥᱩᱱᱤᱛᱟ, ᱤᱧ ᱵᱟᱵᱟ ᱥᱟᱞᱟᱜ ᱤᱧ ᱧᱮᱯᱮᱞ ᱦᱚᱪᱚ ᱢᱮᱭᱟ᱾ ᱦᱳᱭ, ᱴᱷᱤᱠ ᱜᱮᱭᱟ ᱛᱚᱵᱮ᱾ ᱮ ᱵᱟ, ᱵᱟ, ᱮ ᱵᱟ, ᱚᱲᱟᱜ ᱨᱮᱫᱚ ᱢᱮᱱᱟᱢᱟ ᱥᱮ ᱵᱟᱝᱟ? ᱮ ᱵᱟ, ᱮ ᱭᱳ, ᱫᱮᱥᱮ ᱫᱮᱥᱮ ᱚᱲᱟᱜ ᱵᱷᱤᱛᱤᱨ ᱠᱷᱚᱱ ᱚᱰᱚᱠ ᱦᱤᱡᱩᱜ ᱵᱤᱱ᱾ ᱮ ᱵᱟᱹᱵᱩ ᱦᱮᱢᱟᱞ, ᱭᱟ, ᱱᱚᱝᱠᱟ ᱫᱚ ᱪᱮᱫ ᱮᱢ ᱦᱩᱨᱤ ᱠᱟᱜᱼᱟ? ᱟᱨ ᱱᱩᱭ ᱫᱚ ᱚᱠᱚᱭ? ᱵᱟᱵᱟ, ᱱᱩᱭ ᱫᱚ ᱵᱟᱝ ᱵᱤᱱ ᱴᱷᱤᱠᱟᱹ ᱠᱟᱫᱮᱭᱟ ᱵᱟᱵᱟ᱾ ᱱᱩᱭ ᱫᱚ ᱡᱟᱛᱨᱟ ᱯᱟᱹᱴᱤ ᱠᱷᱚᱱ ᱵᱟᱹᱦᱩᱧ ᱟᱹᱜᱩ ᱠᱟᱫᱮᱭᱟ᱾ ᱭᱟ, ᱭᱟ, ᱟᱢᱟᱜ ᱡᱟᱛᱨᱟ ᱯᱟᱹᱴᱤᱢ ᱪᱟᱞᱟᱣ ᱞᱮᱱ ᱫᱚ, ᱚᱸᱰᱮ ᱠᱷᱚᱱᱟᱜ ᱴᱟᱠᱟ ᱯᱚᱭᱥᱟ ᱫᱚ ᱟᱹᱜᱩ ᱵᱟᱝ ᱛᱮ ᱥᱤᱡᱤᱱ ᱢᱩᱪᱟᱹᱫ ᱨᱮ ᱵᱟᱹᱦᱩᱢ ᱟᱹᱜᱩ ᱠᱮᱫᱟ, ᱮᱱᱠᱷᱟᱱ ᱞᱟᱡᱟᱣ ᱵᱟᱢ ᱵᱩᱡᱷᱟᱹᱣᱮᱫᱼᱟ ᱥᱮ? ᱵᱟᱝᱟ ᱵᱟ, ᱵᱟᱝᱟ, ᱞᱟᱡᱟᱣ ᱫᱚᱧ ᱵᱩᱡᱷᱟᱹᱣᱮᱫ ᱜᱮᱭᱟ, ᱢᱮᱱᱠᱷᱟᱱ ᱴᱟᱠᱟ ᱯᱩᱭᱥᱟᱹ ᱫᱚ ᱡᱷᱚᱛᱚ ᱠᱷᱚᱨᱪᱟ ᱪᱟᱵᱟᱭᱮᱱᱟ, ᱚᱱᱟ ᱠᱷᱟᱹᱛᱤᱨ ᱴᱟᱠᱟ ᱵᱚᱫᱚᱞ ᱛᱮ ᱵᱟᱹᱦᱩᱧ ᱟᱹᱜᱩ ᱥᱮᱴᱮᱨ ᱠᱮᱫᱮᱭᱟ ᱵᱟ᱾ ᱮ ᱵᱟ, ᱟᱢ ᱛᱷᱚᱲᱟ ᱪᱮᱫ ᱮᱢ ᱞᱟᱹᱭᱮᱫᱼᱟ ᱚᱱᱟ ᱫᱚ ᱦᱮᱸ? ᱮ ᱵᱟ, ᱮ ᱵᱟ, ᱵᱟᱢ ᱨᱟᱹᱥᱠᱟᱹᱜ ᱠᱟᱱᱟ ᱵᱟ? ᱪᱮᱢᱮ ᱤᱧᱤᱧ ᱨᱟᱹᱥᱠᱟᱹᱜᱼᱟ, ᱪᱮᱢᱮ ᱟᱹᱞᱤᱧ ᱫᱚ ᱦᱟᱲᱟᱢ ᱵᱩᱰᱷᱤ ᱚᱲᱟᱜ ᱞᱤᱧ ᱛᱟᱺᱜᱤ ᱠᱟᱜ ᱢᱮ, ᱥᱤᱡᱤᱱ ᱪᱟᱵᱟ ᱞᱮᱱᱠᱷᱟᱱ ᱛᱤᱥᱚᱜ ᱮᱢ ᱦᱤᱡᱩᱜᱼᱟ, ᱛᱟᱺᱜᱤ ᱠᱟᱜ ᱢᱮᱭᱟ ᱞᱤᱧ, ᱯᱩᱭᱥᱟᱹ ᱟᱹᱜᱩ ᱠᱟᱛᱮᱢ ᱦᱤᱡᱩᱜᱼᱟ, ᱚᱲᱟᱜ ᱫᱩᱣᱟᱹᱨ ᱵᱟᱨ ᱠᱟᱹᱡ ᱠᱚ ᱠᱮᱴᱮᱡᱟ, ᱟᱢ ᱫᱚ ᱟᱨᱮ ᱵᱟᱹᱵᱩ, ᱦᱮᱸ? ᱤᱭᱟᱹ ᱢᱟᱹᱞᱤᱠ ᱫᱚ ᱯᱩᱭᱥᱟᱹ ᱫᱚ ᱵᱟᱭ ᱮᱢᱟ ᱢᱮᱛᱮ ᱱᱩᱭ ᱵᱟᱹᱦᱩ ᱮᱢᱟᱫ ᱢᱮᱭᱟ ᱵᱟ? ᱦᱳᱭ᱾ ᱮ ᱥᱩᱱᱤᱛᱟ, ᱟᱞᱚᱢ ᱟᱹᱲᱤᱥᱚᱜᱼᱟ᱾ ᱟᱭᱳ ᱵᱟᱵᱟ ᱫᱚᱠᱚ ᱱᱚᱝᱠᱟ ᱜᱮᱠᱚ ᱨᱚᱲᱟ᱾ ᱦᱳᱭ ᱦᱮᱢᱟᱞ ᱫᱟ, ᱱᱚᱣᱟ ᱫᱚ ᱟᱞᱮ ᱚᱲᱟᱜ ᱨᱮᱦᱚᱸ ᱦᱩᱭᱩᱜ ᱠᱟᱱ ᱜᱮᱭᱟ᱾ ᱵᱟᱵᱟ, ᱭᱳ, ᱦᱮᱢᱟᱞ ᱫᱟ ᱛᱟᱹᱞᱤᱧ ᱫᱚ ᱥᱟᱹᱨᱤ ᱢᱚᱱᱮ ᱛᱮᱞᱤᱧ ᱫᱩᱞᱟᱹᱲ ᱟᱠᱟᱫᱼᱟ, ᱟᱞᱚ ᱯᱮ ᱵᱟᱯᱟᱜ ᱞᱤᱧᱟ᱾ ᱵᱩᱰᱷᱤ ᱡᱟᱹᱱᱩᱢ ᱨᱟᱜ ᱩᱛᱟᱹᱨ ᱠᱮᱫ ᱫᱚ, ᱦᱮᱸ? ᱱᱩᱭ ᱫᱚ ᱱᱚᱝᱠᱟ ᱜᱮ ᱚᱵᱷᱤᱱᱚᱭ ᱵᱟᱲᱟᱭᱮᱫᱼᱟᱭ ᱪᱮᱫ ᱪᱚ᱾ ᱴᱷᱤᱠ ᱠᱟᱛᱷᱟ ᱵᱩᱰᱷᱤᱢ ᱞᱟᱹᱭᱮᱫᱼᱟ, ᱱᱩᱭ ᱫᱚ ᱥᱩᱫᱷᱩ ᱚᱵᱷᱤᱱᱚᱭᱮᱫᱼᱟ᱾ ᱦᱳᱭ, ᱧᱮᱞᱟᱵᱤᱱ? ᱵᱟᱠᱷᱟᱱ ᱵᱟᱝ᱾ 哎呦我的妈！ ᱵᱟᱵᱟ, ᱢᱩᱪᱟᱹᱫ ᱨᱮ ᱟᱢ ᱦᱟᱯᱟᱢ ᱫᱮᱠᱷᱟᱣ ᱟᱹᱫᱤᱧᱟ᱾ ᱭᱟ, ᱦᱟᱯᱟ ᱵᱟᱹᱧ ᱫᱮᱠᱷᱟᱣ ᱟᱢᱟ, ᱟᱫᱚ ᱪᱮᱫ ᱛᱤᱧ ᱫᱮᱠᱷᱟᱣ ᱟᱢᱟ, ᱦᱮ? ᱦᱮᱸ? ᱮ ᱵᱟ᱾ ᱵᱟᱵᱟ, ᱱᱚᱝᱠᱟ ᱫᱚ ᱟᱞᱚᱵᱤᱱ ᱠᱟᱹᱢᱤᱭᱟ᱾ ᱱᱩᱭ ᱫᱚ ᱟᱹᱵᱤᱱᱤᱡ ᱦᱚᱯᱚᱱ ᱜᱮ, ᱟᱨ ᱤᱧ ᱫᱚ ᱟᱹᱵᱤᱱᱤᱡ ᱠᱤᱢᱤᱱ ᱠᱟᱹᱱᱟᱹᱧ᱾ ᱟᱹᱞᱤᱧ ᱫᱚ ᱥᱟᱹᱨᱤ ᱞᱤᱧ ᱫᱩᱞᱟᱹᱲ ᱠᱟᱜᱼᱟ, ᱵᱟᱵᱟ᱾ ᱮ ᱵᱟᱵᱟ, ᱟᱢ ᱱᱚᱰᱮ ᱦᱤᱡᱩᱜ ᱢᱮ᱾ ᱟᱢ ᱯᱚᱨᱮ ᱵᱩᱡᱷᱟᱹᱣ ᱠᱟᱱᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱥᱮ ᱪᱮᱫ ᱵᱤᱱ ᱞᱟᱹᱭᱮᱜᱼᱟ, ᱞᱟᱹᱭ ᱵᱤᱱ? ᱭᱳ, ᱦᱩᱰᱤᱧ ᱠᱷᱚᱱ, ᱵᱮᱠᱮᱞ ᱵᱮᱠᱮᱞ ᱠᱷᱚᱱ ᱤᱧᱮᱢ ᱦᱟᱨᱟ ᱵᱩᱨᱩ ᱠᱤᱫᱤᱧᱟ᱾ ᱢᱩᱪᱟᱹᱫ ᱨᱮ ᱡᱚᱠᱷᱚᱱᱤᱧ ᱦᱟᱨᱟ ᱡᱩᱣᱟᱹᱱ ᱮᱱᱟ, ᱵᱟᱹᱦᱩᱧ ᱟᱹᱜᱩ ᱠᱮᱫᱮᱭᱟ᱾ ᱵᱟᱹᱦᱩ ᱪᱮᱫ ᱵᱟᱢ ᱟᱯᱱᱟᱨᱮᱭᱟ? ᱞᱟᱹᱭ ᱢᱮ ᱭᱳ, ᱞᱟᱹᱭ ᱢᱮ᱾ ᱪᱮᱫ ᱱᱩᱭ ᱵᱟᱢ ᱟᱯᱱᱟᱨᱮᱭᱟ? ᱭᱳ, ᱞᱟᱹᱭ ᱢᱮ ᱭᱳ, ᱞᱟᱹᱭ ᱢᱮ᱾ ᱟᱢ ᱫᱚ ᱡᱟᱛᱨᱟ ᱯᱟᱴᱤ ᱨᱮ ᱥᱮᱱ ᱠᱟᱛᱮ ᱵᱚᱦᱚᱜ ᱠᱚ ᱠᱷᱟᱨᱟᱯ ᱪᱟᱵᱟ ᱟᱠᱟᱫ ᱛᱟᱢᱟ, ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱟᱢ ᱪᱚᱞᱚ ᱚᱲᱟᱜ, ᱟᱞᱟᱝ ᱫᱚᱞᱟᱝ ᱪᱟᱞᱟᱜᱼᱟ᱾ ᱦᱮᱢᱟᱱ᱾ ᱭᱟ, ᱵᱚᱦᱚᱜ ᱡᱩᱫᱤ ᱠᱷᱟᱨᱟᱯ ᱠᱟᱱ ᱛᱟᱭᱟ, ᱱᱩᱠᱩ ᱫᱚ ᱯᱟᱜᱽᱞᱟ ᱯᱟᱜᱽᱞᱤ ᱠᱟᱱᱟ ᱵᱟᱲᱟ, ᱱᱩᱠᱩ ᱵᱟᱝᱟ, ᱵᱟᱝᱟ᱾ ᱪᱟᱞᱟᱜ ᱠᱟᱱᱟ ᱢᱟᱥᱮ, ᱚᱠᱟ ᱴᱨᱮᱱ ᱞᱟᱭᱤᱱ ᱠᱚᱨᱮ ᱠᱤᱱ ᱜᱤᱛᱤᱡ ᱧᱚᱜ ᱜᱮ᱾ ᱮ ᱵᱟ! ᱮ ᱵᱟ, ᱴᱟᱴᱟ ᱵᱟᱡᱟᱨ ᱠᱷᱚᱡ ᱟᱢ ᱵᱟᱠᱷᱨᱟ ᱠᱟᱪᱟ ᱫᱷᱩᱛᱤᱧ ᱟᱹᱜᱩ ᱛᱚᱨᱟ ᱠᱟᱜᱼᱟ᱾ ᱦᱳᱭ, ᱡᱟᱦᱟᱸᱢ ᱟᱹᱜᱩ ᱠᱟᱜᱼᱟ᱾ ᱦᱳᱭ ᱵᱟ᱾ ᱵᱟᱹᱵᱩ, ᱟᱫᱚ ᱤᱧ ᱵᱟᱠᱷᱨᱟ ᱫᱚ ᱵᱟᱢ ᱟᱹᱜᱩ ᱛᱚᱨᱟ ᱟᱠᱟᱜᱼᱟ? ᱮᱭᱳ, ᱚᱱᱟ ᱠᱟᱛᱷᱟ ᱪᱮᱫ ᱮᱢ ᱞᱟᱹᱭᱮᱜᱼᱟ? ᱟᱢ ᱵᱟᱠᱷᱨᱟ ᱦᱚᱸ ᱟᱠᱟ ᱥᱟᱹᱲᱤᱧ ᱟᱹᱜᱩ ᱠᱟᱜᱼᱟ ᱭᱳ᱾ ᱥᱟᱹᱨᱤᱧ ᱢᱮᱱᱮᱜᱼᱟ᱾ ᱟᱠᱟ ᱥᱟᱹᱲᱤ ᱜᱮ, ᱟᱫᱚ ᱤᱭᱟᱹ ᱫᱚ ᱯᱚᱴᱚᱢ ᱵᱟᱭᱟᱜ ᱫᱚ ᱵᱟᱹᱱᱩᱜ ᱟᱹᱱᱤᱡ? ᱦᱳᱭ, ᱦᱳᱭ, ᱯᱚᱴᱚᱢ ᱵᱟᱭᱟᱜ ᱫᱚ ᱵᱟᱹᱱᱩᱜ ᱟᱹᱱᱤᱡ᱾ ᱵᱟᱝᱟ ᱵᱟ, ᱵᱟᱝᱟ᱾ ᱡᱟᱦᱟᱸ ᱠᱚ ᱟᱠᱟ ᱞᱮᱜᱼᱟ, ᱚᱸᱰᱮ ᱠᱷᱚᱱ ᱜᱮ ᱢᱤᱫᱴᱟᱝ ᱜᱟᱱᱤᱧ ᱟᱹᱜᱩ ᱛᱚᱨᱟ ᱟᱠᱟᱜᱼᱟ᱾ ᱵᱟᱪᱷᱟᱣ ᱠᱟᱛᱮᱫ ᱭᱳ, ᱵᱟᱪᱷᱟᱣ ᱠᱟᱛᱮᱫ᱾ ᱟᱢ ᱵᱟᱠᱷᱨᱟ ᱫᱚ ᱵᱟᱹᱦᱩᱭ ᱵᱟᱪᱷᱟᱣ ᱠᱮᱜᱼᱟᱭ ᱟᱨ ᱵᱟᱵᱟ ᱵᱟᱠᱷᱨᱟ ᱫᱚ ᱤᱧᱤᱧ ᱵᱟᱪᱷᱟᱣ ᱠᱮᱜᱼᱟ᱾ ᱮ ᱵᱩᱲᱦᱤ᱾ ᱪᱮᱫ? ᱤᱧ ᱫᱚ ᱵᱟᱹᱧ ᱫᱟᱲᱮᱭᱟᱜᱼᱟ ᱢᱮᱛᱟᱢ ᱠᱟᱱᱟ ᱱᱩᱠᱤᱱ ᱥᱟᱞᱟᱜ ᱫᱚ᱾ ᱪᱚᱞᱚ, ᱪᱚᱞᱚ, ᱚᱲᱟᱜ ᱥᱮᱫ ᱵᱚᱱ ᱪᱟᱞᱟᱣ ᱞᱮᱱ᱾ ᱪᱚᱞᱚ ᱢᱟ᱾ ᱛᱟᱭᱚᱢ ᱮᱱ ᱛᱟᱵᱚᱱᱟ ᱯᱮ᱾ ᱫᱮᱞᱟ᱾ ᱦᱮᱸ, ᱪᱚᱞᱚ᱾ ᱮ ᱥᱤᱵᱟᱱᱤ᱾ ᱦᱮᱸ᱾ ᱱᱚᱜᱼᱚ ᱛᱟᱨᱟ ᱦᱮᱢᱟᱞ ᱫᱟ ᱛᱟᱠᱚᱣᱟᱜ ᱵᱚᱱ ᱥᱮᱴᱮᱨ ᱠᱮᱫ᱾ ᱥᱟᱹᱨᱤ ᱥᱮ? ᱟᱫᱚ ᱱᱚᱣᱟ ᱜᱮ ᱦᱮᱢᱟᱞ ᱫᱟ ᱛᱟᱠᱚ ᱚᱲᱟᱜ ᱠᱟᱱᱟ, ᱱᱚᱣᱟ ᱩᱛᱟᱹᱨ ᱜᱮ᱾ ᱮ ᱟᱠᱟᱥ᱾ ᱦᱳᱭ᱾ ᱛᱚᱵᱮ ᱦᱮᱢᱟᱞ ᱫᱟ ᱛᱤᱠᱤᱱ ᱞᱟᱜᱮ ᱫᱷᱟᱨᱟ ᱦᱚᱦᱚᱣᱟᱠᱤᱱ ᱢᱮ᱾ ᱦᱳᱭ, ᱦᱳᱭ, ᱠᱟᱹᱴᱤᱡ ᱵᱚᱱ ᱨᱚᱯᱚᱲ ᱛᱚᱨᱟᱜᱼᱟ᱾ ᱦᱳᱭ, ᱛᱚᱵᱮᱧ ᱦᱚᱦᱚᱣᱟᱠᱤᱱ ᱠᱟᱱᱟ᱾ ᱮᱠᱫᱚᱢ᱾ ᱮ ᱦᱮᱢᱟᱞ ᱫᱟ, ᱦᱮᱢᱟᱞ ᱫᱟ᱾ ᱭᱟ, ᱱᱤᱭᱟᱹ ᱫᱷᱟᱣ ᱫᱚ ᱡᱟᱛᱨᱟ ᱯᱟᱹᱴᱤ ᱫᱚᱢ ᱥᱮᱱᱚᱜᱼᱟ ᱥᱮ ᱵᱟᱝ, ᱦᱮᱢᱟᱞ ᱫᱟ? ᱮ ᱥᱩᱱᱤᱛᱟ, ᱥᱩᱱᱤᱛᱟ, ᱞᱚᱜᱚᱱ ᱦᱤᱡᱩᱜ ᱢᱮᱥᱮ᱾ ᱚᱠᱚᱭ? ᱚᱠᱚᱭ ᱯᱮ ᱦᱚᱦᱚᱭᱮᱜᱼᱟ? ᱤᱧ ᱫᱚ ᱟᱞᱮ ᱜᱮᱞᱮ ᱦᱚᱦᱚᱭᱮᱜᱼᱟ᱾ ᱟᱠᱟᱥᱤᱧ ᱦᱚᱦᱚᱭᱮᱜᱼᱟ, ᱟᱠᱟᱥ᱾ ᱮ, ᱟᱠᱟᱥ᱾ ᱟᱹᱞᱤᱧ ᱦᱚᱦᱚᱭᱮᱜᱼᱟ, ᱞᱚᱜᱚᱱ ᱦᱤᱡᱩᱜ ᱢᱮ᱾ ᱟᱠᱟᱥᱮᱢ ᱥᱮᱴᱮᱨ ᱟᱠᱟᱱᱟ? ᱦᱳᱭ, ᱥᱤᱵᱟᱱᱤ? ᱦᱮᱢᱟᱞ ᱫᱟ᱾ ᱥᱤᱵᱟᱱᱤ, ᱟᱠᱟᱥ, ᱟᱯᱮ ᱯᱮ ᱥᱮᱴᱮᱨ ᱟᱠᱟᱱᱟ? ᱦᱳᱭ, ᱥᱮᱴᱮᱨ ᱟᱠᱟᱱᱟ᱾ ᱦᱮᱸ᱾ ᱦᱮᱢᱟᱞ ᱫᱟ᱾ ᱟᱪᱪᱷᱟ, ᱵᱚᱭᱦᱟ, ᱦᱟᱹᱲᱩᱵ ᱢᱟᱧ ᱦᱟᱹᱲᱩᱵ ᱠᱮᱫ ᱵᱤᱱᱟ, ᱧᱩᱛᱩᱢ ᱢᱟ ᱵᱟᱹᱧ ᱵᱟᱲᱟᱭᱟ᱾ ᱮ ᱦᱮᱢᱟᱞ ᱫᱟ, ᱟᱹᱵᱤᱱ ᱫᱚ ᱟᱹᱞᱤᱧᱟᱜ ᱧᱩᱛᱩᱢ ᱜᱮᱥᱮ ᱵᱟᱹᱵᱤᱱ ᱵᱟᱲᱟᱭᱟ, ᱢᱮᱱᱠᱷᱟᱱ ᱟᱹᱵᱤᱱᱟᱜ ᱵᱟᱨᱮ ᱛᱮᱫᱚ ᱦᱟᱹᱱᱤ ᱟᱠᱟᱥ ᱜᱮ ᱟᱹᱞᱤᱧ ᱫᱚᱭ ᱞᱟᱹᱭ ᱠᱟᱣᱟᱫ ᱞᱤᱧᱟ᱾ ᱮ ᱟᱠᱟᱥ᱾ ᱦᱳᱭ ᱦᱮᱢᱟᱞ ᱫᱟ᱾ ᱱᱩᱭ ᱫᱚ ᱱᱟᱣᱟ ᱠᱚᱲᱟ ᱫᱤᱭᱟ ᱠᱚ? ᱱᱩᱭ ᱱᱟᱣᱟ ᱠᱚᱲᱟ ᱫᱚ᱾ ᱤᱧ ᱫᱚ ᱧᱩᱛᱩᱢ ᱛᱤᱧ ᱫᱚ ᱵᱤᱠᱟᱥ᱾ ᱦᱳᱭ᱾ ᱟᱪᱪᱷᱟ, ᱟᱪᱪᱷᱟ᱾ ᱟᱨᱮ ᱵᱟ, ᱟᱹᱰᱤ ᱱᱟᱯᱟᱭ ᱧᱩᱛᱩᱢ᱾ ᱟᱹᱰᱤ ᱪᱚᱨᱚᱠ᱾ ᱱᱤᱭᱟᱹ ᱫᱷᱟᱣ ᱱᱩᱭ ᱫᱚ ᱟᱵᱚ ᱯᱟᱹᱴᱤ ᱨᱮᱵᱚᱱ ᱤᱫᱤᱭᱮ ᱠᱟᱱᱟ ᱥᱮ ᱪᱮᱫ? ᱦᱳᱭ, ᱦᱮᱢᱟᱞ ᱫᱟ, ᱦᱳᱭ᱾ ᱟᱪᱪᱷᱟ, ᱟᱪᱪᱷᱟ᱾ ᱦᱳᱭ, ᱦᱮᱢᱟᱞ ᱫᱟ, ᱤᱧ ᱫᱚ ᱟᱞᱮ ᱱᱚᱣᱟ ᱞᱳᱠᱟᱞ ᱨᱤᱱᱤᱡ ᱯᱩᱨᱟᱹ ᱮᱠ ᱱᱚᱢᱵᱚᱨ ᱡᱟᱛᱨᱟ ᱯᱟᱹᱴᱤ ᱠᱟᱹᱱᱟᱹᱧ᱾ ᱠᱚᱢᱯᱤᱴᱤᱥᱚᱱ, ᱠᱚᱢᱯᱤᱴᱤᱥᱚᱱ ᱡᱟᱛᱨᱟ ᱨᱮ᱾ ᱠᱚᱢᱯᱤᱴᱤᱥᱚᱱ ᱡᱟᱛᱨᱟ ᱨᱮ᱾ ᱟᱪᱪᱷᱟ᱾ ᱟᱨ ᱱᱟᱹᱭ ᱢᱟ ᱢᱟᱨᱮ ᱠᱚᱲᱟ ᱛᱟᱵᱚᱱ᱾ ᱦᱳᱭ᱾ ᱛᱟᱦᱞᱮ ᱱᱤᱭᱟᱹ ᱫᱷᱟᱣ ᱫᱚᱢ ᱪᱟᱞᱟᱜ ᱠᱟᱱ ᱜᱮᱭᱟ ᱛᱚ? ᱱᱤᱦᱟᱹᱛᱤ, ᱱᱤᱦᱟᱹᱛᱤ᱾ ᱟᱪᱪᱷᱟ, ᱡᱚᱠᱷᱚᱱ ᱥᱟᱱᱟᱢ ᱠᱚᱯᱮ ᱥᱮᱴᱮᱨ ᱟᱠᱟᱱᱟ, ᱦᱮᱸ᱾ ᱛᱚᱵᱮ ᱤᱧ ᱵᱟᱵᱟ ᱥᱟᱞᱟᱜ ᱧᱮᱯᱮᱞ ᱛᱚᱨᱟᱜ ᱯᱮ᱾ ᱦᱮᱸ, ᱪᱚᱞᱚ᱾ ᱵᱟᱵᱟ ᱦᱚᱸ ᱢᱮᱱᱟᱭᱟ? ᱵᱟᱵᱟ ᱦᱚᱸ ᱢᱮᱱᱟᱭᱟ᱾ ᱟᱨ ᱟᱭᱳ ᱦᱚᱸ ᱢᱮᱱᱟᱭᱟ᱾ ᱟᱭᱳ ᱦᱚᱸ ᱢᱮᱱᱟᱭᱟ? ᱦᱳᱭ᱾ ᱦᱳᱭ᱾ ᱫᱮᱞᱟ ᱛᱚᱵᱮ, ᱫᱮᱞᱟ᱾ ᱭᱳ᱾ ᱵᱟᱵᱟ, ᱟᱹᱵᱤᱱ ᱫᱚ ᱱᱚᱰᱮ ᱪᱮᱫ ᱠᱷᱟᱹᱛᱤᱨ ᱵᱤᱱ ᱫᱩᱲᱩᱵ ᱟᱠᱟᱱᱟ, ᱵᱟᱵᱟ? ᱮ ᱵᱟᱹᱵᱩ, ᱭᱟ, ᱟᱢᱮᱢ ᱪᱟᱞᱟᱣᱮᱱ ᱛᱟᱭᱚᱢ, ᱦᱟᱲᱟᱢ ᱵᱩᱰᱷᱤ ᱮᱠᱞᱟ ᱚᱲᱟᱜ ᱨᱮᱞᱤᱧ ᱛᱟᱦᱮᱸ ᱠᱟᱱᱟ ᱭᱟ, ᱟᱹᱞᱤᱧ ᱡᱟᱛᱨᱟ ᱠᱚᱦᱚᱸ ᱵᱟᱹᱞᱤᱧ ᱧᱮᱞ ᱫᱟᱲᱮᱭᱟᱜ ᱠᱟᱱ ᱛᱟᱦᱮᱸᱫ᱾ ᱟᱪᱪᱷᱟ᱾ ᱡᱮᱛᱮ ᱵᱮᱲᱮ ᱱᱚᱰᱮ ᱟᱯᱮ ᱡᱟᱛᱨᱟ ᱯᱮ ᱩᱫᱩᱜ ᱥᱚᱫᱚᱨᱮᱜᱼᱟ, ᱵᱟᱵᱟ, ᱟᱹᱞᱤᱧᱟᱜ ᱨᱟᱹᱥᱠᱟᱹ ᱵᱟᱝ ᱥᱟᱢᱵᱲᱟᱣ ᱞᱮᱱᱟ ᱭᱟ, ᱟᱹᱞᱤᱧᱟᱜ ᱨᱟᱹᱥᱠᱟᱹ ᱵᱟᱝ ᱥᱟᱢᱵᱲᱟᱣ ᱞᱮᱱᱟ᱾ ᱵᱟᱵᱟ, ᱚᱱᱟᱛᱮ ᱦᱮᱡ ᱠᱟᱛᱮ ᱟᱯᱮᱭᱟᱜ ᱡᱟᱛᱨᱟ ᱞᱤᱧ ᱧᱮᱞ ᱡᱚᱝᱟᱜ ᱠᱟᱱᱟ ᱭᱟ, ᱟᱯᱮᱭᱟᱜ ᱡᱟᱛᱨᱟ ᱞᱤᱧ ᱧᱮᱞ ᱡᱚᱝᱟᱜ ᱠᱟᱱᱟ᱾ ᱚᱱᱟ ᱦᱚᱸ ᱵᱟᱵᱟ ᱵᱤᱱ ᱴᱤᱠᱤᱴ ᱛᱮ᱾ ᱦᱳᱭ ᱵᱟᱹᱵᱩ᱾ ᱵᱟᱵᱟ, ᱢᱩᱪᱟᱹᱫ ᱨᱮ ᱟᱢ ᱦᱚᱸ ᱟᱞᱮ ᱞᱮᱠᱟ, ᱢᱮᱱᱫᱚ ᱡᱟᱛᱨᱟ ᱯᱟᱹᱴᱤ ᱠᱚᱲᱟ ᱠᱩᱲᱤ ᱞᱮᱠᱟᱢ ᱨᱚᱲ ᱠᱮᱜᱼᱟ ᱵᱟ? ᱢᱮᱰᱷᱟ ᱥᱟᱲᱟ, ᱭᱟ, ᱟᱢ ᱫᱚ ᱚᱠᱟ ᱠᱷᱚᱱᱮᱢ ᱡᱚᱱᱢᱚ ᱞᱮᱱᱟ ᱦᱮ? ᱤᱧᱟᱜ ᱢᱟᱭᱟᱢ ᱠᱷᱚᱱᱮᱢ ᱡᱚᱱᱢᱚ ᱞᱮᱱᱟ ᱥᱮ? ᱟᱢ ᱠᱷᱚᱱᱟᱜ ᱫᱚ ᱤᱧ ᱠᱚᱢᱯᱤᱴᱤᱥᱚᱱ ᱟᱨᱦᱚᱸᱧ ᱡᱟᱛᱨᱟ ᱟᱠᱟᱫ᱾ ᱱᱚᱰᱮ ᱡᱟᱛᱨᱟ ᱯᱮ, ᱥᱟᱹᱨᱤ? ᱡᱟᱛᱨᱟ ᱯᱮ, ᱪᱚᱞᱚ, ᱪᱚᱞᱚ, ᱜᱟᱛᱮ ᱠᱚ ᱡᱚᱛᱚ ᱦᱚᱲ ᱠᱚ ᱦᱮᱡ ᱟᱠᱟᱱᱟ, ᱫᱟᱠᱟ ᱠᱚ ᱡᱚᱢ ᱛᱚᱨᱟᱭ ᱢᱟᱯᱮ ᱛᱚ᱾ ᱦᱳᱭ, ᱦᱳᱭ, ᱵᱟᱹᱵᱩ, ᱪᱚᱞᱚ, ᱪᱚᱞᱚ᱾ ᱭᱟᱢ ᱟᱸᱡᱚᱢᱮᱜᱼᱟ? ᱦᱮᱸ, ᱟᱸᱡᱚᱢᱮᱜᱼᱟᱢ ᱟᱠᱟᱥ, ᱟᱸᱡᱚᱢᱮᱜᱼᱟᱢ? ᱦᱮᱸ᱾ ᱵᱟᱵᱟ ᱫᱟᱠᱟ ᱩᱛᱩᱭ ᱮᱢᱟ ᱵᱚᱱᱟᱭ᱾ ᱥᱟᱹᱨᱤ? ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ 哎呦我的妈！ ᱮ ᱵᱩᱲᱦᱤ, ᱧᱮᱞᱮᱫ ᱠᱚᱣᱟᱢ ᱥᱮ ᱱᱩᱠᱩ ᱯᱟᱜᱽᱞᱟ ᱯᱟᱜᱽᱞᱤ ᱠᱚ ᱚᱠᱟ ᱞᱮᱠᱟᱜ ᱠᱟᱱᱟ? ᱤᱧ ᱫᱚ ᱥᱩᱫᱷᱩ ᱜᱮ ᱵᱟᱹᱧ ᱠᱩᱥᱤᱭᱟᱠᱚ ᱠᱟᱱᱟ, ᱵᱟᱲᱟᱭ᱾ ᱦᱳᱭ, ᱤᱧ ᱜᱮᱥᱤᱧ ᱠᱷᱟᱨᱟᱯ ᱠᱮᱫᱮᱭᱟ᱾ ᱭᱟ, ᱟᱢ ᱜᱮ ᱡᱟᱛᱨᱟ ᱯᱟᱹᱴᱤᱢ ᱵᱷᱮᱡᱟ ᱟᱠᱟᱫ ᱛᱮᱢ ᱠᱷᱟᱨᱟᱯ ᱟᱠᱟᱫᱟ, ᱟᱨ ᱤᱧ ᱜᱮᱥᱤᱧ ᱠᱷᱟᱨᱟᱯ ᱟᱠᱟᱫᱟ᱾ ᱟᱢ ᱦᱟᱯᱮ ᱥᱮ ᱫᱟᱠᱟ ᱡᱚᱢᱮᱢ ᱞᱟᱹᱭ᱾ ᱪᱮᱫ ᱛᱤᱧ ᱡᱤᱞ ᱡᱟᱸᱜᱟ ᱠᱚᱣᱟ? ᱟᱢ ᱫᱚ ᱵᱟᱢ ᱵᱟᱰᱟᱭᱟ, ᱡᱟᱛᱨᱟ ᱯᱟᱹᱴᱤ ᱠᱚᱲᱟ ᱠᱩᱲᱤ ᱫᱚ, ᱢᱟᱱᱮ, ᱩᱱᱠᱩ ᱫᱚ, ᱢᱟᱱᱮ, ᱠᱷᱟᱹᱞᱤ ᱠᱷᱟᱹᱞᱤ ᱜᱮ ᱡᱚᱛᱚᱱᱟᱜ ᱜᱮ ᱵᱟᱰᱟᱭᱟ᱾ ᱨᱟᱜᱟ ᱠᱚ ᱠᱷᱟᱹᱞᱤ ᱠᱷᱟᱹᱞᱤ ᱜᱮ, ᱞᱟᱸᱫᱟᱭᱟ ᱠᱚ ᱠᱷᱟᱹᱞᱤ ᱠᱷᱟᱹᱞᱤ ᱜᱮ, ᱟᱨ ᱚᱱᱮ ᱥᱤᱞᱯᱤᱧ ᱠᱚᱦᱚᱸ ᱠᱚ ᱡᱤᱡᱟ ᱠᱷᱟᱹᱞᱤ ᱠᱷᱟᱹᱞᱤ ᱜᱮ ᱵᱟᱰᱟᱭᱟ᱾ ᱚᱱᱟᱛᱮ ᱱᱩᱠᱩ ᱫᱚ ᱡᱤᱞ ᱦᱚᱸ ᱚᱱᱠᱟ ᱠᱷᱟᱹᱞᱤ ᱠᱷᱟᱹᱞᱤ ᱜᱮᱞᱟᱝ ᱡᱚᱢ ᱦᱚᱪᱚ ᱠᱚᱣᱟ᱾ ᱮ ᱜᱚ! ᱪᱮᱫ ᱪᱤᱠᱟᱹᱭᱮᱱᱟ ᱜᱚ? ᱟᱢ ᱫᱚ ᱱᱩᱠᱩ ᱥᱟᱞᱟᱜ ᱫᱚ ᱟᱞᱚᱢ ᱫᱩᱲᱩᱵᱼᱟ᱾ ᱴᱷᱤᱠ ᱜᱮᱭᱟ ᱜᱚ᱾ ᱟᱢ ᱫᱚ ᱫᱟᱠᱟ ᱩᱛᱩ ᱞᱩ, ᱟᱭᱳ ᱜᱚᱲᱚᱣᱟᱭ ᱢᱮ᱾ ᱦᱳᱭ᱾ ᱵᱟᱝᱟ ᱵᱟᱹᱦᱩ, ᱟᱹᱵᱤᱱ ᱦᱚᱸ ᱫᱩᱲᱩᱵ ᱵᱤᱱ ᱥᱮ ᱱᱟᱜ, ᱟᱹᱞᱤᱧ ᱞᱤᱧ ᱮᱢᱟ ᱠᱚ ᱠᱟᱱ ᱫᱚ᱾ ᱟᱹᱞᱤᱧ ᱦᱚᱸᱞᱤᱧ ᱫᱩᱲᱩᱵᱼᱟ᱾ ᱱᱚᱣᱟ ᱥᱟᱹᱨᱤ ᱠᱟᱛᱷᱟ ᱵᱤᱱ ᱞᱟᱹᱭᱟ ᱭᱳ? ᱦᱳᱭ ᱵᱟᱹᱦᱩ, ᱥᱟᱹᱨᱤ ᱠᱟᱛᱷᱟ ᱜᱮᱞᱤᱧ ᱞᱟᱹᱭᱟ᱾ ᱴᱷᱤᱠ ᱜᱮᱭᱟ᱾ ᱴᱷᱤᱠ ᱜᱮᱭᱟ ᱭᱳ, ᱫᱩ ᱛᱚᱵᱮ ᱟᱹᱜᱩᱣᱟᱞᱤᱧ᱾ ᱫᱩ ᱵᱟᱹᱵᱩ, ᱟᱹᱵᱤᱱ ᱦᱚᱸ ᱫᱩᱲᱩᱵ ᱵᱤᱱ᱾ ᱮ ᱵᱩᱰᱷᱤ, ᱢᱟ ᱟᱢ ᱫᱚ ᱚᱱᱛᱮ ᱨᱮᱜᱮ ᱫᱩᱲᱩᱵ ᱢᱮ᱾ ᱵᱟᱹᱵᱩ ᱛᱟᱠᱚ ᱠᱚ ᱡᱚᱢ ᱪᱟᱵᱟ ᱞᱮᱠᱷᱟᱱ ᱡᱟᱦᱟᱱᱟᱜ ᱠᱚᱠᱚ ᱡᱩᱴᱤᱡ ᱠᱚ ᱠᱷᱚᱡᱚᱜᱼᱟ ᱵᱩᱰᱷᱤ, ᱡᱟᱦᱟᱱᱟᱜ ᱡᱩᱴᱤᱡ ᱠᱚᱠᱚ ᱠᱷᱚᱡᱚᱜᱼᱟ᱾ ᱦᱳᱭ ᱦᱟᱲᱟᱢ᱾ ᱤᱧ ᱦᱚᱸ ᱱᱚᱛᱮ ᱨᱤᱧ ᱫᱩᱲᱩᱵ ᱠᱚᱜ ᱠᱟᱱᱟ᱾ ᱮ ᱜᱚ, ᱫᱟᱠᱟ ᱩᱛᱩ ᱫᱚ ᱩᱠᱩᱨᱤᱡ? ᱮ ᱵᱟ, ᱮ ᱭᱳ, ᱫᱟᱠᱟ ᱩᱛᱩ ᱟᱹᱜᱩ ᱫᱚ ᱯᱟᱞᱮ ᱵᱤᱱ ᱦᱤᱲᱤᱧ ᱠᱮᱜᱼᱟ᱾ ᱮᱠᱷᱮᱱ ᱛᱷᱟᱹᱨᱤ, ᱮᱠᱷᱮᱱ ᱵᱟᱹᱴᱤ, ᱮᱠᱷᱮᱱ ᱴᱟᱹᱴᱭᱟᱹ᱾ ᱮ ᱵᱟ, ᱫᱩᱥᱮ ᱫᱩᱥᱮ ᱚᱱᱟ ᱰᱮᱠᱪᱤ ᱠᱷᱚᱡ ᱫᱟᱠᱟ ᱟᱨ ᱚᱱᱟ ᱠᱚᱲᱦᱟ ᱠᱷᱚᱡ ᱩᱛᱩ ᱟᱹᱜᱩ ᱜᱚᱫ ᱠᱟᱜ ᱵᱤᱱ᱾ ᱵᱟᱹᱵᱩ ᱦᱮᱢᱟᱞ᱾ ᱵᱟᱵᱟ᱾ ᱭᱟ, ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ? ᱟᱢ ᱟᱭᱳ ᱟᱡᱟᱜ ᱛᱤ ᱛᱮ ᱯᱮᱨᱮᱡ ᱛᱷᱟᱹᱨᱤ ᱫᱟᱠᱟ ᱟᱨ ᱯᱮᱨᱮᱡ ᱴᱟᱹᱴᱭᱟᱹ ᱩᱛᱩ ᱮᱢ ᱠᱟᱜ ᱯᱮᱭᱟᱭ᱾ ᱵᱟᱵᱟ, ᱭᱳ, ᱯᱮᱨᱮᱡ ᱛᱷᱟᱹᱨᱤ ᱫᱟᱠᱟ, ᱯᱮᱨᱮᱡ ᱴᱟᱹᱴᱭᱟᱹ ᱩᱛᱩ ᱪᱤᱠᱟᱹᱛᱮ ᱵᱟᱝ ᱧᱮᱞᱚᱜ ᱠᱟᱱᱟ? ᱵᱟᱝ ᱧᱮᱞᱚᱜ ᱠᱟᱱᱟ ᱵᱟᱵᱟ, ᱵᱟᱝ ᱧᱮᱞᱚᱜ ᱠᱟᱱᱟ᱾ ᱦᱳᱭ, ᱦᱳᱭ, ᱵᱟᱝ ᱧᱮᱞᱚᱜ ᱠᱟᱱᱟ᱾ ᱦᱳᱭ, ᱦᱳᱭ, ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ ᱵᱟ᱾ ᱮ ᱭᱳ, ᱮ ᱵᱟ, ᱥᱟᱹᱨᱤ ᱜᱮᱞᱮ ᱞᱟᱹᱭᱮᱜᱼᱟ, ᱫᱟᱠᱟ ᱩᱛᱩ ᱵᱟᱞᱮ ᱧᱮᱞ ᱧᱟᱢᱮᱜᱼᱟ᱾ ᱪᱤᱠᱟᱹᱛᱮ ᱵᱟᱞᱮ ᱧᱮᱞ ᱧᱟᱢᱮᱜᱼᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱮ ᱵᱟᱹᱵᱩ, ᱦᱮᱸ? ᱚᱱᱮ ᱫᱚ ᱫᱟᱠᱟ᱾ ᱩᱠᱩᱨ ᱭᱳ, ᱩᱠᱩᱨ? ᱚᱱᱮ ᱫᱚ ᱩᱛᱩ᱾ ᱵᱟᱝ᱾ ᱟᱯᱮ ᱜᱮ ᱵᱟᱯᱮ ᱧᱮᱞ ᱧᱟᱢᱮᱜᱼᱟ ᱵᱟᱹᱵᱩ᱾ ᱚᱱᱮ ᱛᱟᱨᱟ ᱡᱚᱛᱚ ᱦᱚᱲᱟᱜ ᱫᱟᱠᱟ ᱜᱮ ᱛᱚ ᱢᱮᱱᱟᱜ ᱟᱠᱟᱫᱟ᱾ ᱵᱩᱰᱷᱤ, ᱟᱢ ᱫᱚ ᱫᱩᱲᱩᱵ ᱢᱮ ᱵᱩᱰᱷᱤ, ᱤᱧ ᱱᱩᱠᱩ ᱫᱚᱧ ᱧᱮᱞ ᱧᱟᱢ ᱦᱚᱪᱚᱭᱮᱫ ᱠᱚᱣᱟ᱾ ᱵᱟᱹᱵᱩ, ᱥᱟᱹᱨᱤ ᱯᱮ ᱞᱟᱹᱭᱮᱜᱼᱟ, ᱱᱚᱣᱟ ᱫᱟᱠᱟ ᱵᱟᱯᱮ ᱧᱮᱞ ᱧᱟᱢᱮᱜᱼᱟ? ᱵᱟᱞᱮ ᱧᱮᱞ ᱧᱟᱢᱮᱜᱼᱟ᱾ ᱦᱮᱸ ᱵᱟᱹᱵᱩ, ᱟᱫᱚ ᱡᱟᱛᱨᱟ ᱯᱟᱹᱴᱤ ᱨᱮᱫᱚ ᱪᱤᱠᱟᱹ ᱛᱮᱯᱮ ᱧᱮᱞ ᱧᱟᱢᱮᱜᱼᱟ? ᱚᱱᱟ ᱦᱚᱸ ᱛᱚ ᱮᱠᱷᱮᱱ ᱵᱟᱹᱴᱤ ᱨᱮᱜᱮ ᱫᱟᱠᱟ ᱯᱮ ᱡᱚᱢᱟ, ᱟᱨᱚ ᱫᱟᱜ ᱦᱚᱸ ᱮᱠᱷᱮᱱ ᱜᱤᱞᱟᱹᱥ ᱨᱮᱜᱮ ᱯᱮ ᱧᱩᱭᱟ, ᱟᱨᱚ ᱥᱤᱞᱯᱤᱧ ᱵᱟᱝ ᱛᱟᱦᱮᱱ ᱨᱮᱦᱚᱸ ᱴᱷᱚᱜ ᱴᱷᱚᱜ ᱟᱛᱮ ᱟᱯᱮ ᱜᱮᱯᱮ ᱵᱚᱞᱚᱱᱟ ᱥᱮ ᱵᱟᱹᱵᱩ? ᱮ ᱵᱟ, ᱚᱱᱟ ᱫᱚ ᱡᱟᱛᱨᱟ ᱯᱟᱹᱴᱤ ᱨᱮ᱾ ᱦᱳᱭ᱾ ᱚᱸᱰᱮ ᱫᱚᱞᱮ ᱚᱵᱷᱤᱱᱚᱭᱮᱜᱼᱟ ᱵᱟᱵᱟ, ᱚᱸᱰᱮ ᱫᱚᱞᱮ ᱚᱵᱷᱤᱱᱚᱭᱮᱜᱼᱟ᱾ ᱚᱸᱰᱮ ᱫᱚ ᱛᱷᱟᱹᱨᱤ ᱫᱟᱠᱟ ᱫᱚ ᱡᱚᱢ ᱫᱚ ᱵᱟᱭ ᱦᱩᱭᱩᱜᱼᱟ, ᱚᱸᱰᱮ ᱫᱚ ᱠᱷᱟᱹᱞᱤ ᱛᱤ ᱛᱮ ᱱᱚᱝᱠᱟ ᱞᱮᱠᱷᱟᱱ ᱜᱮ ᱚᱱᱟ ᱫᱚ ᱡᱚᱢ ᱢᱮᱱᱛᱮ ᱵᱷᱟᱹᱵᱤᱜᱼᱟ᱾ ᱦᱳᱭ᱾ ᱦᱳᱭ ᱵᱟᱵᱟ᱾ ᱦᱮᱸ ᱵᱟᱹᱵᱩ, ᱚᱱᱟ ᱜᱮᱥᱮ ᱡᱟᱛᱨᱟ ᱯᱟᱹᱴᱤ ᱨᱮᱱᱟᱜ ᱯᱮ ᱞᱟᱹᱭ ᱠᱮᱜᱼᱟ᱾ ᱟᱨ ᱦᱮᱱᱟᱝ ᱡᱮ ᱚᱸᱰᱮ ᱨᱟᱪᱟ ᱨᱮᱯᱮ ᱡᱟᱛᱨᱟᱭᱮᱫ ᱛᱟᱦᱮᱸᱫ, ᱟᱹᱞᱤᱧ ᱧᱮᱧᱮᱞ ᱞᱤᱧ ᱪᱟᱞᱟᱣ ᱞᱮᱱᱟ, ᱚᱱᱟ ᱫᱚ ᱪᱮᱫ ᱞᱮᱠᱟ ᱨᱮᱯᱮ ᱜᱟᱱ ᱠᱮᱜᱼᱟ ᱵᱟᱹᱵᱩ? ᱪᱮᱫ ᱞᱮᱠᱟ ᱨᱮᱯᱮ ᱜᱟᱱ ᱠᱮᱜᱼᱟ? ᱵᱟᱵᱟ, ᱡᱟᱛᱨᱟ ᱯᱟᱹᱴᱤ ᱨᱮ ᱛᱟᱦᱮᱸ ᱛᱟᱦᱮᱸ ᱛᱮ ᱚᱱᱟ ᱡᱟᱛᱨᱟ ᱨᱤᱦᱟᱨᱥᱮᱞ ᱛᱮ ᱚᱱᱟ ᱜᱮᱞᱮ ᱚᱱᱟ ᱫᱚᱞᱮ ᱯᱟᱹᱨᱠᱟᱹᱣ ᱪᱟᱵᱟ ᱟᱠᱟᱱᱟ, ᱚᱱᱟ ᱠᱷᱟᱹᱛᱤᱨ ᱟᱞᱮᱭᱟᱜ ᱨᱚᱲ ᱞᱟᱸᱫᱟ ᱡᱚᱛᱚ ᱡᱟᱛᱨᱟ ᱯᱟᱹᱴᱤ ᱞᱮᱠᱟ ᱜᱮ ᱦᱩᱭᱩᱜ ᱠᱟᱱᱟ᱾ ᱦᱳᱭ ᱵᱟᱵᱟ᱾ ᱦᱳᱭ ᱵᱟᱹᱵᱩ, ᱚᱱᱟ ᱩᱭᱦᱟᱹᱨ ᱟᱛᱮ ᱜᱮ ᱟᱹᱞᱤᱧ ᱦᱚᱸ ᱫᱟᱠᱟ ᱟᱨ ᱩᱛᱩ ᱫᱚᱞᱤᱧ ᱥᱩᱨ ᱠᱟᱜ ᱯᱮᱭᱟ᱾ ᱵᱟᱵᱟ᱾ ᱢᱮᱱᱫᱚ ᱱᱚᱣᱟ ᱜᱮ ᱡᱚᱢ ᱦᱩᱭ ᱟᱞᱮᱭᱟ᱾ ᱟᱯᱮ ᱢᱟᱯᱮ ᱯᱟᱹᱨᱠᱟᱹᱣ ᱜᱮᱭᱟ᱾ ᱮ ᱵᱤᱠᱟᱥ, ᱮ ᱟᱠᱟᱥ, ᱮ ᱥᱤᱵᱟᱱᱤ᱾ ᱢᱟ, ᱟᱫᱚ ᱱᱚᱣᱟ ᱜᱮ ᱡᱚᱢ ᱦᱩᱭ ᱟᱵᱚᱱᱟ, ᱱᱚᱣᱟ ᱡᱚᱢ ᱠᱟᱛᱮ ᱜᱮ ᱛᱮᱦᱮᱧ ᱫᱚ ᱞᱟᱡ ᱵᱤ ᱦᱩᱭ ᱟᱵᱚᱱᱟ᱾ ᱦᱳᱭ ᱜᱚ, ᱱᱚᱣᱟ ᱜᱮ ᱡᱚᱢ ᱠᱟᱛᱮ ᱞᱟᱡ ᱵᱤ ᱦᱩᱭ ᱟᱵᱚᱱᱟ᱾ ᱢᱟ ᱛᱚᱵᱮ᱾ ᱦᱮᱢᱟᱞ ᱫᱟ, ᱢᱟᱲᱟᱝ ᱜᱚᱫᱚᱜ ᱢᱮ᱾ ᱢᱟᱲᱟᱝ ᱜᱚᱫᱚᱜ ᱢᱮ᱾ ᱟᱭᱳ ᱨᱮ ᱢᱟ᱾ ᱦᱟᱛᱟᱣᱟ ᱥᱮ? ᱤᱧ ᱫᱚ ᱢᱚᱴᱟᱠᱩᱴᱤ ᱡᱩᱴᱤᱡ ᱤᱧ ᱦᱟᱛᱟᱣ ᱜᱮᱭᱟ᱾ ᱮ ᱵᱟᱹᱵᱩ, ᱩᱛᱩ ᱚᱠᱟ ᱞᱮᱠᱟ ᱜᱟᱱ ᱟᱠᱟᱱᱟ, ᱫᱟᱠᱟ ᱚᱠᱟ ᱞᱮᱠᱟ ᱜᱟᱱ ᱟᱠᱟᱱᱟ, ᱚᱱᱟ ᱫᱚ ᱟᱹᱣᱨᱤ ᱯᱮ ᱞᱟᱹᱭ ᱨᱮᱜᱮ ᱩᱛᱩ ᱡᱩᱴᱤᱡ ᱯᱮ ᱮ ᱟᱠᱟᱥ, ᱵᱩᱞᱩᱝ ᱠᱚ ᱟᱫᱟ ᱟᱠᱟᱱᱟ ᱥᱮ ᱵᱟᱝ? ᱡᱤᱞ ᱨᱮᱫᱚ ᱟᱫᱟ ᱟᱠᱟᱱᱟ, ᱢᱮᱱᱠᱷᱟᱱ ᱡᱟᱝ ᱨᱮᱫᱚ ᱵᱟᱝ ᱟᱫᱟ ᱟᱠᱟᱱᱟ᱾ ᱮ ᱵᱟᱹᱵᱩ, ᱡᱤᱞ ᱨᱮᱫᱚᱧ ᱵᱩᱞᱩᱝ ᱟᱜ ᱜᱮ ᱛᱟᱦᱮᱸᱫ, ᱢᱮᱱᱠᱷᱟᱱ ᱡᱟᱝ ᱨᱮ ᱵᱩᱞᱩᱝ ᱫᱚᱧ ᱦᱤᱲᱤᱧ ᱠᱮᱜᱼᱟ᱾ ᱪᱮᱫᱟᱜ ᱭᱳ? ᱵᱤᱠᱟᱥ, ᱵᱤ ᱠᱟᱱᱟ ᱥᱮ? ᱵᱤᱡ ᱟᱠᱟᱱ ᱞᱮᱠᱟᱧ ᱵᱩᱡᱷᱟᱹᱣᱮᱫᱼᱟ, ᱟᱠᱟᱥ᱾ ᱛᱚᱵᱮ ᱱᱚᱜᱼᱚ ᱱᱟ ᱨᱟᱥᱮ ᱜᱮ ᱧᱩ ᱜᱚᱫ ᱠᱟᱜ ᱢᱮ᱾ ᱮᱢᱟᱭ ᱢᱮ, ᱮᱢᱟᱭ ᱢᱮ, ᱟᱠᱟᱥ, ᱮᱢᱟᱭ ᱢᱮ᱾ ᱮᱢᱟᱭ ᱢᱮ, ᱟᱠᱟᱥ, ᱮᱢᱟᱭ ᱢᱮ᱾ ᱧᱮᱞ ᱢᱮ᱾ ᱪᱮᱞᱮ? ᱞᱚᱞᱚ ᱜᱮᱭᱟ ᱵᱤᱠᱟᱥ᱾ ᱮ ᱨᱟᱱᱤ, ᱟᱹᱛᱷᱟᱹᱲᱤ ᱫᱚ ᱟᱞᱚᱢ ᱡᱚᱢᱟ᱾ ᱤᱧᱟᱹᱜ ᱫᱟᱠᱟ ᱨᱮ ᱥᱟᱹᱠᱲᱤᱢ ᱯᱟᱹᱥᱤᱨᱟᱜ ᱠᱟᱱᱟ᱾ ᱵᱟᱝᱟ, ᱵᱟᱝᱟ, ᱧᱮᱞ ᱧᱮᱞ ᱛᱮᱜᱤᱧ ᱡᱚᱢᱮᱜᱼᱟ᱾ ᱟᱹᱰᱤ ᱫᱤᱱ ᱠᱷᱚᱱ ᱨᱚᱦᱚᱲ ᱫᱟᱠᱟ ᱵᱟᱹᱧ ᱡᱚᱢ ᱟᱠᱟᱫᱼᱟ ᱛᱚ, ᱚᱱᱟᱛᱮ ᱛᱮᱦᱮᱧ ᱫᱚ ᱡᱷᱚᱛᱚᱧ ᱥᱤᱴᱷᱟᱹ ᱠᱟᱛᱮᱧ ᱡᱚᱢᱮᱜᱼᱟ᱾ ᱮ ᱜᱚ, ᱤᱧ ᱫᱩᱧ ᱡᱚᱢ ᱩᱴᱷᱟᱹᱭᱮᱱᱟ, ᱟᱢᱮᱢ ᱡᱚᱢ ᱩᱴᱷᱟᱹᱜ ᱠᱟᱱᱟ ᱥᱮ ᱵᱟᱝᱟ ᱞᱟᱹᱭ ᱢᱮ᱾ ᱮ ᱜᱚ, ᱜᱚ, ᱤᱧᱟᱹᱜ ᱢᱟ ᱞᱟᱡ ᱜᱮ ᱵᱟᱝ ᱵᱤᱜ ᱠᱟᱱ ᱛᱤᱧᱟ᱾ ᱪᱤᱠᱟᱹᱛᱮ ᱵᱤᱜ ᱛᱟᱢᱟ? ᱵᱟᱝᱟ, ᱵᱟᱝᱟ, ᱪᱤᱠᱟᱹᱛᱮ ᱵᱤᱜ ᱛᱟᱢᱟ? ᱮᱠᱷᱮᱱ ᱵᱟᱹᱴᱤ, ᱮᱠᱷᱮᱱ ᱥᱟᱹᱨᱤ ᱨᱮ ᱡᱩᱫᱤ ᱪᱮᱫ ᱦᱚᱸ ᱵᱟᱝ ᱛᱟᱦᱮᱱᱟ, ᱪᱤᱠᱟᱹᱛᱮ ᱵᱤᱜᱼᱟ ᱢᱟᱥᱮ? ᱪᱤᱠᱟᱹᱛᱮ ᱵᱤᱜᱼᱟ? ᱪᱤᱠᱟᱹᱛᱮ ᱟᱞᱮ ᱫᱚᱞᱮ ᱵᱤᱜᱼᱟ ᱵᱟ? ᱭᱳ, ᱱᱚᱣᱟ ᱫᱚ ᱪᱮᱫ ᱵᱤᱱ ᱪᱟᱹᱞᱩ ᱠᱟᱜᱼᱟ? ᱢᱤᱫᱴᱟᱝ ᱯᱷᱟᱨᱟᱥ ᱵᱤᱱ ᱪᱟᱹᱞᱩ ᱠᱟᱜᱼᱟ ᱥᱮ ᱪᱮᱫ? ᱫᱚᱦᱚ ᱜᱤᱰᱤ ᱠᱟᱜ ᱢᱮ ᱠᱟᱹᱴᱤᱡ᱾ ᱦᱮᱸ? ᱱᱚᱣᱟ ᱫᱚ ᱪᱮᱫ? ᱢᱟ ᱟᱞᱮ ᱡᱟᱛᱨᱟ ᱯᱟᱹᱴᱤ ᱠᱷᱚᱡ ᱞᱮ ᱦᱮᱡ ᱮᱱᱟ ᱢᱮᱱᱛᱮ ᱢᱤᱫᱴᱟᱝ, ᱟᱞᱮ ᱫᱚ, ᱟᱞᱮ ᱯᱨᱮᱠᱴᱤᱥ ᱢᱮᱱᱟᱜᱼᱟ, ᱚᱱᱟ ᱠᱷᱟᱹᱛᱤᱨ ᱚᱱᱠᱟ ᱞᱮ ᱨᱚᱲ ᱠᱮᱜᱼᱟ᱾ ᱟᱹᱵᱤᱱ ᱦᱚᱸ ᱟᱫᱚ ᱮᱲᱮ ᱮᱲᱮ ᱫᱟᱠᱟ ᱩᱛᱩ ᱮᱢᱟ ᱞᱮᱭᱟ ᱵᱤᱱ ᱥᱮ? ᱦᱮᱸ, ᱟᱢ ᱥᱟᱞᱟ ᱡᱟᱢᱵᱽᱲᱩ, ᱱᱚᱣᱟ ᱱᱤᱱᱟᱹᱜ ᱠᱟᱛᱷᱟ ᱞᱟᱹᱭᱟᱹᱧ ᱢᱮ, ᱟᱢ ᱡᱟᱛᱨᱟ ᱯᱟᱹᱴᱤ ᱫᱚ ᱢᱟᱱᱮ ᱯᱩᱭᱥᱟᱹ ᱤᱱᱠᱚᱢ ᱞᱤᱧ ᱵᱷᱮᱡᱟ ᱞᱮᱫ ᱢᱮᱭᱟ, ᱥᱮ ᱡᱟᱛᱨᱟ ᱯᱟᱹᱴᱤ ᱫᱚ ᱯᱩᱭᱥᱟᱹ ᱤᱱᱠᱚᱢ ᱮᱢ ᱪᱟᱞᱟᱣ ᱞᱮᱱᱟ ᱥᱮ ᱵᱟᱹᱦᱩ ᱟᱹᱜᱩᱢ ᱪᱟᱞᱟᱣ ᱞᱮᱱᱟ, ᱚᱱᱟ ᱢᱟᱲᱟᱝ ᱵᱩᱡᱷᱟᱹᱣ ᱞᱤᱧ ᱢᱮ᱾ ᱯᱩᱭᱥᱟᱹ ᱤᱱᱠᱟᱢ ᱜᱤᱧ ᱪᱟᱞᱟᱣ ᱞᱮᱱᱟ᱾ ᱯᱩᱭᱥᱟᱹ ᱤᱱᱠᱟᱢ ᱜᱮᱢ ᱪᱟᱞᱟᱣ ᱞᱮᱱᱟ? ᱦᱳᱭ᱾ ᱟᱫᱚ ᱚᱠᱟᱛᱮᱢ ᱟᱹᱛᱠᱟᱹᱨ ᱟᱹᱜᱩ ᱠᱟᱫᱟ ᱩᱱᱤ ᱵᱚᱭᱞᱟ ᱫᱚ? ᱟᱫᱚ ᱱᱚᱝᱠᱟ ᱟᱹᱰᱤ ᱢᱟᱲᱟᱝ ᱠᱷᱚᱡ ᱦᱚᱸ ᱡᱟᱦᱟᱸᱭ ᱡᱟᱛᱨᱟ ᱯᱟᱹᱴᱤ ᱠᱚᱠᱚ ᱪᱟᱞᱟᱜᱼᱟ, ᱢᱤᱢᱤᱫᱴᱟᱝ ᱫᱚᱠᱚ ᱤᱫᱤ ᱛᱟᱨᱟ ᱠᱚ ᱜᱮᱭᱟ᱾ ᱟᱫᱚ ᱤᱧ ᱦᱚᱸ ᱢᱤᱫᱴᱟᱝ ᱤᱧ ᱟᱹᱜᱩ ᱠᱮᱫᱮᱭᱟ᱾ ᱟᱫᱚᱭ ᱠᱩᱥᱤᱭᱟᱫᱤᱧᱟ, ᱟᱹᱜᱩ ᱛᱟᱨᱟ ᱠᱮᱫᱮᱭᱟ᱾ ᱠᱩᱥᱤᱭᱟᱫᱤᱧᱟ, ᱟᱹᱜᱩ ᱛᱟᱨᱟ ᱠᱮᱫᱮᱭᱟ᱾ ᱟᱢ ᱫᱚ ᱚᱱᱟ ᱠᱷᱟᱹᱛᱤᱨ ᱩᱱᱤ ᱟᱹᱜᱩ ᱠᱟᱫᱮ ᱠᱷᱟᱹᱛᱤᱨ ᱡᱮ ᱯᱩᱭᱥᱟᱹ ᱫᱚ ᱵᱟᱠᱚ ᱮᱢ ᱠᱟᱜ᱾ ᱟᱢ ᱞᱟᱹᱭ ᱢᱮᱥᱮ, ᱱᱚᱣᱟ ᱡᱮ ᱥᱤᱡᱤᱱ ᱪᱟᱵᱟᱭᱮᱱᱟ, ᱩᱱ ᱫᱤᱱᱮᱢ ᱟᱹᱜᱩᱭ ᱛᱟᱦᱮᱸᱫ, ᱱᱤᱭᱟᱹ ᱫᱷᱟᱣ ᱚᱠᱟ ᱠᱮᱫ ᱚᱱᱟ ᱯᱩᱭᱥᱟᱹ? ᱦᱮᱸ᱾ ᱱᱤᱭᱟᱹ ᱫᱷᱟᱣ ᱫᱚ ᱡᱷᱚᱛᱚ ᱩᱱᱤ ᱠᱚ ᱵᱟᱹᱦᱩᱣᱟᱜ ᱯᱤᱪᱷᱟᱹ ᱨᱮᱜᱮ ᱡᱚᱛᱚ ᱞᱟᱴᱷᱟ ᱠᱟᱱᱟ᱾ ᱟᱹᱞᱤᱧ ᱦᱟᱲᱟᱢ ᱵᱩᱲᱦᱤ ᱱᱚᱰᱮ ᱢᱮᱱᱟᱜ ᱞᱤᱧᱟ, ᱟᱢᱟᱜ ᱵᱷᱚᱨᱥᱟ ᱨᱮ ᱟᱹᱞᱤᱧ ᱫᱚ ᱪᱮᱫ ᱞᱤᱧ ᱪᱤᱠᱟᱹᱭᱟ ᱱᱤᱛᱚᱜ, ᱪᱮᱫ ᱞᱤᱧ ᱡᱚᱢᱟ, ᱦᱮᱸ? ᱦᱮᱢᱟᱞ ᱫᱟ᱾ ᱪᱮ ᱚᱱᱟ ᱡᱟᱛᱨᱟ ᱧᱮᱞ ᱜᱮᱯᱮ ᱤᱫᱤ ᱛᱚᱨᱟ ᱥᱟᱞᱟᱥ ᱨᱮ ᱟᱯᱮ ᱚᱲᱟᱜ ᱞᱮ ᱦᱮᱡ ᱟᱠᱟᱱᱟ, ᱱᱚᱝᱠᱟᱢ ᱚᱯᱚᱢᱟᱱᱮᱫ ᱞᱮᱭᱟ? ᱟᱫᱚ ᱚᱯᱚᱢᱟᱱ ᱫᱚ ᱟᱫᱚ ᱱᱩᱠᱤᱱ ᱟᱹᱰᱤ ᱯᱮ ᱚᱯᱚᱢᱟᱱᱚᱜ ᱠᱟᱱᱟ ᱵᱟᱭᱟ, ᱟᱹᱰᱤ ᱯᱮ ᱚᱯᱚᱢᱟᱱᱚᱜ ᱠᱟᱱᱟ᱾ ᱛᱟ ᱩᱱᱤ ᱫᱚᱯᱮ ᱛᱚᱞ ᱥᱟᱢᱵᱲᱟᱣ ᱜᱚᱫ ᱠᱟᱫᱮ ᱯᱮ, ᱞᱟᱹᱭᱮᱫᱼᱟ ᱯᱮ ᱟᱹᱰᱤ ᱯᱮ ᱚᱯᱚᱢᱟᱱ᱾ ᱮᱭ, ᱵᱩᱰᱷᱟᱹ, ᱚᱱᱟ ᱦᱟᱯᱟᱝ ᱛᱮ ᱛᱤᱸᱜᱩ ᱥᱮ, ᱚᱱᱟ ᱰᱟᱸᱰᱚᱢ ᱱᱚᱛᱮ ᱛᱤᱸᱜᱩ, ᱯᱟᱦᱟᱲ ᱦᱟᱹᱥᱩᱣᱟ ᱠᱚ, ᱯᱷᱟᱨᱟᱥ ᱯᱮ ᱪᱟᱹᱞᱩ ᱠᱟᱜ᱾ ᱦᱮᱢᱟᱞ ᱫᱟ, ᱢᱟᱱᱟᱭᱮᱢ᱾ ᱦᱟᱯᱮ ᱵᱟ, ᱦᱟᱯᱮ, ᱱᱚᱰᱮ ᱡᱷᱚᱛᱚ ᱦᱚᱲ ᱟᱹᱵᱤᱱ ᱴᱷᱮᱡ ᱞᱮ ᱞᱟᱹᱭ ᱦᱚᱴᱚ ᱠᱟᱜ ᱠᱟᱱᱟ, ᱱᱤᱭᱟᱹ ᱫᱷᱟᱣ ᱡᱩᱫᱤ ᱡᱟᱛᱨᱟ ᱯᱟᱹᱴᱤ ᱞᱮ ᱥᱮᱱᱚᱜᱼᱟ, ᱦᱮᱸ᱾ ᱯᱩᱭᱥᱟᱹ ᱡᱷᱚᱛᱚ ᱦᱚᱲ ᱞᱮ ᱟᱹᱜᱩᱭᱟ᱾ ᱦᱳᱭ, ᱢᱟ ᱞᱟᱹᱭ ᱛᱟᱵᱚᱱ ᱯᱮ, ᱞᱟᱹᱭ ᱛᱟᱵᱚᱱ ᱯᱮ᱾ ᱡᱷᱚᱛᱚ ᱯᱩᱭᱥᱟᱹ ᱞᱮ ᱟᱹᱜᱩᱭᱟ᱾ ᱡᱷᱚᱛᱚ ᱦᱚᱲ ᱯᱩᱭᱥᱟᱹ ᱞᱮ ᱟᱹᱜᱩᱭᱟ᱾ ᱟᱨ ᱡᱮ ᱡᱟᱦᱟᱨ ᱟᱠᱚ ᱟᱠᱚ ᱚᱲᱟᱜ ᱵᱟᱠᱷᱨᱟ ᱠᱚ ᱟᱹᱜᱩᱭᱟ, ᱟᱹᱞᱤᱧ ᱦᱚᱸ ᱟᱹᱞᱤᱧ ᱚᱲᱟᱜ ᱵᱟᱠᱷᱨᱟ ᱞᱤᱧ ᱦᱳᱭ, ᱚᱱᱟ ᱠᱟᱛᱷᱟ ᱞᱟᱹᱭ ᱢᱮ᱾ ᱟᱫᱚ ᱵᱟᱠᱷᱟᱱ ᱱᱚᱰᱮ ᱫᱚ ᱪᱮᱫ ᱪᱤᱠᱟᱹ ᱠᱚ ᱟᱹᱜᱩᱭᱟ ᱡᱷᱚᱛᱚ ᱦᱚᱲ ᱯᱩᱭᱥᱟᱹ ᱫᱚ, ᱦᱮᱸ? ᱦᱳᱭ, ᱦᱳᱭ, ᱱᱚᱰᱮ ᱫᱚ ᱵᱟᱝᱟ᱾ ᱟᱠᱚ ᱚᱲᱟᱜ ᱠᱚ ᱤᱫᱤᱭᱟ᱾ ᱦᱳᱭ, ᱵᱟᱞᱮ ᱯᱷᱩᱨᱛᱤᱭᱟ, ᱠᱩᱲᱤ ᱯᱟᱹᱪᱷᱞᱟᱹ ᱨᱮ ᱵᱟᱞᱮ ᱠᱷᱚᱨᱪᱚᱭᱟ᱾ ᱵᱟᱞᱮ ᱠᱷᱚᱨᱪᱚᱭᱟ᱾ ᱚᱲᱟᱜ ᱛᱮᱞᱮ ᱥᱮᱴᱮᱨ ᱜᱮᱭᱟ᱾ ᱱᱤᱛᱚᱜ ᱢᱟ ᱦᱮᱡ ᱦᱩᱭᱮᱱᱟ, ᱟᱫᱚ ᱠᱩᱲᱤ ᱯᱟᱹᱪᱷᱞᱟᱹ ᱨᱮᱫᱚ ᱵᱟᱭ ᱠᱷᱚᱨᱪᱚᱭᱟ᱾ ᱦᱳᱭ᱾ ᱟᱹᱵᱤᱱ ᱫᱚᱵᱤᱱ ᱠᱩᱥᱤᱜ ᱵᱟᱝ ᱠᱷᱟᱱ ᱱᱤᱛᱚᱜ ᱫᱚ ᱦᱟᱵᱲᱟᱣ ᱠᱟᱫᱟ ᱥᱮ ᱦᱚᱯᱚᱱᱤᱡ, ᱟᱫᱚ ᱵᱤᱱ ᱠᱩᱥᱤᱜ ᱵᱟᱝ ᱠᱷᱟᱱ, ᱚᱱᱠᱟ ᱫᱚᱵᱤᱱ ᱞᱟᱹᱭ ᱵᱟᱝ ᱠᱷᱟᱱ᱾ ᱟᱨᱤᱧ ᱢᱮᱛᱟᱢ ᱠᱟᱱᱟ, ᱟᱢ ᱦᱮᱢᱟᱞ, ᱱᱤᱭᱟᱹ ᱫᱷᱟᱣ ᱡᱩᱫᱤ ᱡᱟᱛᱨᱟᱢ ᱪᱟᱞᱟᱜᱼᱟ ᱜᱟᱹᱞᱛᱤ ᱛᱮ, ᱢᱮᱛᱟᱢ ᱠᱟᱹᱱᱟᱹᱧ ᱡᱟᱛᱨᱟ ᱯᱟᱴ ᱨᱮ ᱪᱟᱞᱟᱣ ᱠᱟᱛᱮ ᱟᱹᱞᱤᱧ ᱨᱮᱱᱟᱜ ᱢᱟᱱᱮ ᱩᱱᱤ ᱢᱟᱹᱞᱤᱠ ᱞᱤᱧ ᱯᱷᱳᱱ ᱟᱭᱟ, ᱜᱟᱹᱴ ᱜᱟᱹᱴ ᱦᱤᱥᱟᱹᱵ ᱞᱤᱧ, ᱜᱩᱴᱤ ᱜᱩᱴᱤ ᱦᱤᱥᱟᱹᱵ ᱞᱤᱧ ᱠᱷᱚᱭᱟ᱾ ᱴᱷᱤᱠ ᱜᱮᱭᱟ, ᱴᱷᱤᱠ ᱜᱮᱭᱟ᱾ ᱯᱩᱭᱥᱟᱹᱢ ᱠᱷᱚᱨᱪᱚᱭᱮᱫᱼᱟ᱾ ᱴᱷᱤᱠ ᱜᱮᱭᱟ ᱵᱟ᱾ ᱟᱨ ᱪᱟᱥᱵᱟᱥ ᱞᱟᱹᱜᱤᱫ ᱦᱚᱸ ᱯᱩᱭᱥᱟᱹᱢ ᱮᱢᱟᱞᱤᱧᱟ᱾ ᱦᱳᱭ, ᱦᱳᱭ, ᱟᱹᱞᱤᱧ ᱢᱟᱹᱞᱤᱠ ᱴᱷᱮᱱ ᱞᱤᱧ ᱯᱷᱳᱱᱟ, ᱟᱨ ᱨᱩᱣᱟᱹ ᱦᱟᱹᱥᱩ ᱡᱚᱛᱚᱢ ᱵᱩᱡᱷᱟᱹᱣᱟ᱾ ᱦᱳᱭ᱾ ᱚᱸᱰᱮ ᱠᱷᱚᱱᱟᱜ ᱜᱮ᱾ ᱦᱳᱭ ᱵᱟ, ᱛᱚᱵᱮ ᱴᱷᱤᱠ ᱜᱮᱭᱟ᱾ ᱦᱳᱭ, ᱫᱩ ᱱᱩᱠᱩ ᱵᱤᱫᱟᱹᱭ ᱦᱚᱴᱚ ᱠᱟᱠᱚ ᱵᱤᱱ᱾ ᱫᱮᱞᱟ ᱦᱤᱡᱩᱜ ᱯᱮ᱾ ᱫᱚ, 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 ᱪᱟᱞᱟᱜ ᱯᱮ᱾ ᱡᱟᱛᱨᱟ ᱨᱮᱯᱮ ᱡᱟᱛᱨᱟ ᱠᱮᱫ, ᱡᱟᱛᱨᱟ ᱠᱮᱫ, ᱥᱟᱞᱟ ᱚᱲᱟᱜ ᱨᱮᱦᱚᱸ ᱭᱟᱯᱮ ᱡᱟᱛᱨᱟᱭᱮᱫ ᱫᱚ᱾ ᱮ ᱵᱟ, ᱢᱟ ᱟᱫᱚᱞᱮ ᱛᱟᱲᱟᱢ ᱠᱮᱫ᱾ ᱵᱟᱝ, ᱟᱢ ᱫᱚ ᱛᱟᱦᱮᱱ ᱢᱮ, ᱟᱨᱟᱜ ᱯᱚᱫᱚ ᱠᱚ ᱧᱩ ᱛᱚᱨᱟᱭ ᱢᱮ᱾ ᱢᱮᱱᱟᱜ? ᱦᱳᱭ᱾ ᱵᱟᱭ᱾ ᱦᱳᱭ, ᱛᱚ ᱢᱮᱱᱟᱜ ᱟᱠᱟᱫ ᱜᱮᱭᱟ, ᱧᱩ ᱛᱚᱨᱟᱭ ᱠᱷᱟᱱᱮᱢ᱾ ᱮ ᱵᱟ, ᱯᱟᱞᱮ ᱦᱮᱱᱟ ᱞᱮᱠᱟᱱᱟᱜ ᱠᱷᱟᱹᱞᱤ ᱠᱷᱟᱹᱞᱤ᱾ ᱦᱳᱭ᱾ ᱦᱳᱭ, ᱦᱮᱱᱟ ᱞᱮᱠᱟᱱᱟᱜ ᱜᱮ, ᱠᱷᱟᱹᱞᱤ ᱠᱷᱟᱹᱞᱤᱭᱟᱜ ᱜᱮ᱾ ᱟᱫᱚ ᱢᱚᱱᱮ᱾ ᱚ ᱦᱚᱸ᱾ ᱚᱱᱟ ᱠᱷᱟᱹᱞᱤ ᱠᱷᱟᱹᱞᱤᱭᱟᱜ ᱜᱮ᱾ ᱠᱮᱢᱚᱱ ᱯᱩᱥᱟᱹᱜ ᱠᱟᱱᱟ ᱵᱤᱱ ᱥᱮ? ᱢᱟᱥᱮ ᱧᱮᱞᱮᱢ᱾ ᱟᱨᱦᱚᱸ ᱠᱚᱢᱮᱰᱤᱭᱮᱫᱼᱟ ᱱᱚᱰᱮ ᱢᱩᱪᱟᱹᱫ ᱨᱮ᱾ ᱟᱯᱮᱭᱟᱜ